ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱱᱚᱣᱟ ᱤᱧᱟᱹᱜ ᱪᱮᱱᱮᱞ ᱟᱹᱫᱤᱵᱟᱹᱥᱤ ᱟᱯᱰᱮᱴ ᱥᱮᱫ ᱠᱷᱚᱡ ᱛᱮᱦᱮᱧ ᱱᱚᱣᱟ ᱵᱷᱤᱰᱤᱭᱳ ᱨᱤᱧ ᱵᱟᱲᱟᱭ ᱧᱟᱢ ᱦᱚᱪᱚ ᱵᱚᱱᱟ ᱟᱵᱚᱨᱮᱱ ᱡᱟᱱᱮ ᱢᱟᱱᱮ ᱯᱷᱤᱞᱢ ᱥᱴᱟᱨ ᱯᱨᱮᱢ ᱫᱟᱣᱟᱜ ᱮᱦᱚᱵ ᱯᱷᱤᱞᱢ ᱫᱚ ᱚᱠᱟᱴᱟᱜ ᱠᱟᱱ ᱛᱟᱭᱟ᱾ ᱦᱳᱭ ᱜᱟᱛᱮ ᱠᱚ, ᱯᱨᱮᱢ ᱫᱟ ᱫᱚ ᱟᱭᱢᱟ ᱰᱷᱮᱨ ᱯᱷᱤᱞᱢᱮ ᱵᱮᱱᱟᱣ ᱠᱟᱫᱟ᱾ ᱟᱫᱚ ᱩᱱᱤᱭᱟᱜ ᱮᱦᱚᱵ ᱯᱷᱤᱞᱢ ᱫᱚ ᱚᱠᱟᱴᱟᱜ ᱠᱟᱱ ᱛᱟᱭᱟ ᱟᱨ ᱱᱚᱣᱟ ᱫᱚ ᱚᱠᱟ ᱵᱚᱪᱷᱚᱨ ᱨᱤᱞᱤᱡᱽ ᱞᱮᱱ ᱛᱟᱭᱟ ᱟᱨ ᱱᱚᱣᱟ ᱨᱮᱱ ᱰᱟᱭᱨᱮᱠᱴᱚᱨ ᱯᱨᱚᱰᱭᱩᱥᱟᱨ ᱫᱚ ᱚᱠᱚᱭ ᱛᱟᱦᱮᱸ ᱞᱮᱱᱟ, ᱥᱟᱱᱟᱢ ᱵᱟᱲᱟᱭ ᱦᱚᱪᱚ ᱵᱚᱱᱟ ᱱᱚᱣᱟ ᱵᱷᱤᱰᱤᱭᱳ ᱨᱮ᱾ ᱛᱚᱵᱮ ᱫᱮᱞᱟ ᱢᱩᱪᱟᱹᱫ ᱫᱷᱟᱹᱨᱤᱡ ᱛᱟᱦᱮᱱ ᱛᱟᱵᱚᱱ ᱯᱮ᱾ ᱛᱚᱵᱮ ᱜᱟᱛᱮ ᱠᱚ, ᱯᱨᱮᱢ ᱫᱟᱣᱟᱜ ᱮᱦᱚᱵ ᱢᱩᱵᱷᱤ ᱫᱚ ᱦᱩᱭᱩᱜ ᱠᱟᱱ ᱛᱟᱭᱟ ᱫᱩᱞᱟᱹᱲ ᱜᱟᱛᱮ᱾ ᱟᱨ ᱱᱚᱣᱟ ᱢᱩᱵᱷᱤ ᱨᱮᱱ ᱰᱟᱭᱨᱮᱠᱴᱚᱨ ᱫᱚ ᱛᱟᱦᱮᱸ ᱞᱮᱱᱟ ᱟᱵᱚᱨᱮᱱ ᱡᱟᱱᱮ ᱢᱟᱱᱮ ᱰᱟᱭᱨᱮᱠᱴᱚᱨ, ᱯᱨᱚᱰᱭᱩᱥᱟᱨ, ᱨᱟᱭᱴᱟᱨ ᱥᱚᱝᱠᱚᱨ ᱫᱟᱫᱟ, ᱢᱮᱛᱟᱜ ᱢᱮ ᱥᱚᱢᱨᱟ ᱥᱚᱨᱮᱱ ᱧᱩᱛᱩᱢ ᱛᱮᱵᱚᱱ ᱵᱟᱲᱟᱭ᱾ ᱱᱚᱣᱟ ᱢᱩᱵᱷᱤ ᱫᱚ ᱱᱩᱭ ᱜᱮ ᱰᱟᱭᱨᱮᱠᱴ ᱞᱮᱫᱟ ᱟᱨ 2001 ᱨᱮᱠᱚ ᱨᱤᱞᱤᱡᱽ ᱞᱮᱫ ᱛᱟᱵᱚᱱᱟ ᱱᱚᱣᱟ ᱢᱩᱵᱷᱤ ᱫᱚ᱾ ᱯᱟᱪᱮᱫ ᱡᱟᱦᱟᱸ ᱛᱤᱥᱚᱜ ᱟᱞᱟᱝ ᱛᱟᱞᱟᱨᱮ ᱟᱹᱛᱩ ᱠᱚᱲᱟ ᱫᱤᱥᱚᱢ ᱯᱮᱲᱟ ᱟᱨ ᱟᱢᱨᱮᱱ ᱟᱭᱳ ᱵᱟᱵᱟ ᱟᱯᱟ ᱨᱮ ᱡᱮᱱᱚ ᱡᱷᱟᱹᱱᱴᱤ ᱡᱟᱦᱟᱸᱭ ᱠᱚ ᱫᱚᱦᱚᱭᱟ᱾ ᱵᱟᱝᱟ ᱟᱢᱟᱨ ᱵᱟᱝᱟ, ᱱᱚᱝᱠᱟ ᱫᱚ ᱛᱤᱥ ᱦᱚᱸ᱾ ᱚᱱᱟ ᱥᱤᱯᱤ ᱵᱤᱞᱤ ᱥᱟᱹᱜᱟᱹᱭ ᱥᱟᱹᱨᱤᱭᱮᱱᱟ, ᱢᱚᱱᱮ ᱛᱟᱞᱟᱝ ᱪᱟᱨᱚᱭᱮᱱᱟ, ᱢᱚᱱᱮ ᱛᱟᱞᱟᱝ ᱪᱟᱨᱚᱭᱮᱱᱟ᱾ 2001 ᱨᱮ ᱨᱤᱞᱤᱡᱽ ᱠᱟᱛᱮ ᱱᱚᱣᱟ ᱢᱩᱵᱷᱤ ᱨᱮ ᱩᱱᱟᱹᱜ ᱡᱟᱦᱟᱱᱟᱜ ᱯᱚᱭᱥᱟ ᱵᱟᱠᱚ ᱠᱟᱢᱟᱣ ᱫᱟᱲᱮᱭᱟᱫᱟ ᱱᱚᱣᱟ ᱢᱩᱵᱷᱤ ᱠᱷᱚᱡ᱾ ᱯᱷᱤᱞᱢ ᱦᱚᱞ ᱨᱮ ᱪᱟᱞᱟᱣ ᱞᱮᱱ ᱜᱮᱭᱟ ᱡᱟᱦᱟᱸ ᱛᱟᱦᱟᱸ, ᱡᱟᱢᱥᱮᱫᱽᱯᱩᱨ, ᱵᱳᱠᱟᱨᱳ ᱟᱨ ᱨᱟᱸᱪᱤ ᱮᱢᱟᱱ ᱠᱚᱨᱮ᱾ ᱩᱱ ᱡᱚᱠᱷᱮᱡ ᱪᱟᱞᱟᱣ ᱞᱮᱱ ᱨᱮᱦᱚᱸ ᱦᱚᱲ ᱪᱤᱠᱟ ᱠᱚ ᱧᱮᱞᱟ? ᱩᱱ ᱡᱚᱠᱷᱮᱡ ᱦᱚᱲ ᱵᱟᱠᱚ ᱵᱟᱲᱟᱭ ᱠᱟᱱ ᱛᱟᱦᱮᱱᱟ ᱡᱮ ᱵᱚᱞᱮ ᱥᱟᱱᱛᱟᱞᱤ ᱢᱩᱵᱷᱤ ᱦᱚᱸ ᱪᱟᱞᱟᱜ ᱠᱟᱱᱟ ᱢᱮᱱᱛᱮ ᱟᱨ ᱠᱚ ᱵᱮᱱᱟᱣ ᱮᱫᱟ ᱢᱮᱱᱛᱮ᱾ ᱚᱱᱟ ᱠᱚ ᱡᱟᱱᱠᱟᱨᱤ ᱵᱟᱝ ᱞᱮᱠᱟᱛᱮ ᱱᱚᱣᱟ ᱢᱩᱵᱷᱤ ᱠᱷᱚᱱ ᱩᱱᱟᱹᱜ ᱡᱟᱹᱥᱛᱤ ᱯᱚᱭᱥᱟ ᱵᱟᱠᱚ ᱠᱟᱢᱟᱣ ᱫᱟᱲᱮᱭᱟᱫᱟ᱾ ᱛᱚᱵᱮ ᱥᱚᱝᱠᱚᱨ ᱫᱟᱫᱟᱭ ᱢᱮᱱ ᱠᱮᱫᱟ, ᱟᱨᱦᱚᱸ ᱱᱚᱣᱟ ᱠᱷᱚᱱ ᱢᱚᱸᱡᱽ ᱧᱚᱜ ᱢᱩᱵᱷᱤᱧ ᱵᱮᱱᱟᱣ ᱛᱟᱵᱚᱱᱟ, ᱤᱱᱟᱹᱜ ᱛᱮ ᱡᱮᱢᱚᱱ ᱦᱚᱲ ᱠᱚ ᱵᱟᱲᱟᱭ ᱤᱫᱤᱭᱟ ᱡᱮ ᱥᱟᱱᱛᱟᱞᱤ ᱢᱩᱵᱷᱤ ᱦᱚᱸ ᱪᱟᱞᱟᱜ ᱠᱟᱱᱟ᱾ ᱛᱚᱵᱮ ᱚᱱᱟ ᱞᱮᱠᱟᱛᱮ 2001 ᱨᱮ ᱟᱨᱦᱚᱸ ᱢᱤᱫᱴᱮᱡ ᱢᱩᱵᱷᱤ ᱵᱮᱱᱟᱣ ᱠᱮᱫᱟ ᱥᱚᱝᱠᱚᱨ ᱫᱟᱫᱟ, ᱚᱠᱟ ᱛᱟᱦᱮᱸ ᱞᱮᱱᱟ ᱫᱩᱞᱟᱹᱲ ᱢᱮᱱᱟᱜ ᱠᱷᱟᱱ ᱧᱟᱯᱟᱢ ᱦᱩᱭᱩᱜᱼᱟ᱾ ᱠᱚᱲᱟ ᱵᱟᱝ ᱱᱟᱯᱟᱭ ᱨᱮᱦᱚᱸ ᱵᱟᱭ ᱵᱟᱹᱲᱤᱡᱼᱟ, ᱟᱢ ᱞᱮᱠᱟᱱ ᱠᱩᱲᱤ ᱥᱚᱸᱜᱮ ᱟᱹᱰᱤᱧ ᱡᱩᱨᱤᱜᱼᱟ᱾ ᱥᱟᱹᱜᱩᱱ? ᱪᱮᱫ ᱮ ᱧᱟᱢ? ᱪᱮᱫ ᱤᱭᱟᱹ? ᱟᱨ ᱪᱮᱫ ᱤᱧ ᱪᱮᱫ ᱟᱢᱟ? ᱢᱟᱲᱟᱝ ᱧᱮᱯᱮᱞ ᱨᱮ ᱜᱟᱛᱮ ᱢᱚᱱᱮ ᱛᱚᱯᱚᱞᱮᱱ, ᱢᱟᱲᱟᱝ ᱧᱮᱯᱮᱞ ᱨᱮ ᱜᱟᱛᱮ ᱢᱚᱱᱮ ᱛᱚᱯᱚᱞᱮᱱ, ᱟᱹᱱᱟᱹᱲᱤᱭᱟᱹ ᱯᱮᱲᱟ ᱵᱩᱰᱷᱤ ᱦᱟᱨᱟ ᱛᱚᱨᱟ ᱨᱮ᱾ ᱱᱚᱣᱟ ᱢᱩᱵᱷᱤ 2001 ᱨᱮᱠᱚ ᱵᱮᱱᱟᱣ ᱠᱮᱫ ᱛᱟᱵᱚᱱᱟ, ᱚᱠᱟ ᱫᱚ ᱥᱚᱝᱠᱚᱨ ᱫᱟᱫᱟᱣᱟᱜ ᱟᱨ ᱯᱨᱮᱢ ᱫᱟᱣᱟᱜ ᱫᱚᱥᱟᱨ ᱢᱩᱵᱷᱤ ᱛᱟᱦᱮᱸ ᱞᱮᱱᱟ᱾ ᱱᱚᱣᱟ ᱢᱩᱵᱷᱤ ᱦᱚᱸ ᱵᱮᱱᱟᱣ ᱠᱟᱛᱮ ᱩᱱᱟᱹᱜ ᱠᱟᱢᱟᱭ ᱵᱟᱠᱚ ᱧᱟᱢ ᱞᱮᱫᱟ, ᱪᱮᱫᱟᱜ ᱡᱮ ᱵᱚᱱ ᱵᱟᱲᱟᱭ ᱜᱮᱭᱟ ᱩᱱ ᱡᱚᱠᱷᱮᱡ ᱦᱚᱲᱟᱜ ᱩᱱᱟᱹᱜ ᱥᱤᱠᱠᱷᱤᱛ ᱵᱟᱠᱚ ᱛᱟᱦᱮᱸ ᱞᱮᱱᱟ, ᱦᱚᱲ ᱵᱟᱠᱚ ᱵᱟᱲᱟᱭ ᱫᱟᱲᱮᱭᱟᱫᱟ ᱡᱮ ᱵᱚᱞᱮ ᱦᱚᱲᱟᱜ ᱯᱷᱤᱞᱢ ᱵᱮᱱᱟᱜ ᱠᱟᱱᱟ᱾ ᱛᱚᱵᱮ ᱥᱚᱝᱠᱚᱨ ᱫᱟᱫᱟ ᱟᱨᱦᱚᱸ ᱢᱚᱱᱮ ᱠᱮᱴᱮᱡ ᱤᱫᱤᱭᱮᱱ ᱛᱟᱭᱟ, ᱛᱤᱱᱟᱹᱜ ᱩᱱᱤ ᱞᱚᱥ ᱮ ᱧᱟᱢ ᱤᱫᱤᱭᱮᱫᱟ ᱯᱷᱤᱞᱢ ᱠᱷᱚᱡ, ᱩᱱᱟᱹᱜ ᱜᱮ ᱩᱱᱤᱭᱟᱜ ᱢᱚᱱᱮ ᱫᱚ ᱟᱨ ᱛᱮ ᱠᱮᱴᱮᱡ ᱤᱫᱤᱜ ᱠᱟᱱ ᱛᱟᱭᱟ, ᱩᱱᱤ ᱦᱟᱨ ᱵᱟᱭ ᱢᱟᱱᱟᱣ ᱤᱫᱤᱭᱮᱫᱟ᱾ ᱚᱱᱟ ᱞᱮᱠᱟᱛᱮ ᱩᱱᱤ 2003 ᱨᱮᱭᱟᱜ ᱢᱤᱫᱴᱮᱡ ᱢᱩᱵᱷᱤ ᱵᱮᱱᱟᱣ ᱠᱮᱫᱟ, ᱚᱱᱠᱟ ᱫᱚ ᱩᱱᱤᱭᱟᱜ ᱛᱤᱥᱨᱟ ᱢᱩᱵᱷᱤ ᱛᱟᱦᱮᱸ ᱞᱮᱱ ᱛᱟᱭᱟ, ᱚᱠᱟ ᱫᱚ ᱦᱩᱭᱩᱜ ᱠᱟᱱᱟ ᱢᱩᱞᱩᱜ ᱪᱟᱸᱫᱳ᱾ ᱥᱮᱨᱢᱟ ᱨᱮ ᱡᱩᱱᱩ ᱤᱯᱤᱞ ᱪᱟᱸᱫᱚ ᱠᱚ ᱥᱚᱵᱷᱟᱭᱟ, ᱟᱢᱟᱜ ᱵᱩᱥᱟᱹᱲ ᱵᱟᱦᱟ ᱦᱚᱲᱢᱚ ᱤᱧ ᱜᱮ ᱪᱚ ᱥᱚᱵᱷᱟᱭᱟ᱾ ᱱᱚᱣᱟ ᱯᱷᱤᱞᱢ ᱦᱚᱸ ᱩᱱᱟᱹᱜ ᱫᱚ ᱵᱟᱝ ᱯᱨᱚᱥᱤᱫᱷ ᱞᱮᱱᱟ, ᱩᱱᱟᱹᱜ ᱦᱚᱲ ᱵᱟᱠᱚ ᱵᱟᱲᱟᱭ ᱫᱟᱲᱮᱭᱟᱫᱟ, ᱦᱚᱲ ᱵᱟᱠᱚ ᱧᱮᱞ ᱫᱟᱲᱮᱭᱟᱫᱟ᱾ ᱛᱚ ᱚᱱᱟ ᱞᱮᱠᱟᱛᱮ ᱥᱚᱝᱠᱚᱨ ᱫᱟᱫᱟ ᱟᱨᱦᱚᱸ ᱢᱤᱫᱴᱮᱡ ᱢᱩᱵᱷᱤ ᱵᱮᱱᱟᱣ ᱠᱮᱫᱟ 2003 ᱨᱮᱜᱮ, ᱚᱠᱟ ᱛᱟᱦᱮᱸ ᱞᱮᱱᱟ ᱪᱚᱨᱚᱠ ᱪᱤᱠᱟᱹᱲ᱾ ᱮᱭ, ᱠᱟᱬᱟ ᱜᱮᱭᱟᱢ ᱥᱮ ᱪᱮᱫ? ᱵᱟᱢ ᱧᱮᱧᱟᱢ ᱠᱟᱱᱟ? ᱤᱧ ᱫᱚ ᱠᱟᱹᱱᱟᱹᱧ ᱢᱟᱹᱞᱤ ᱵᱟᱦᱟ, ᱟᱢ ᱫᱚ ᱠᱟᱱᱟᱢ ᱵᱟᱦᱟ᱾ ᱛᱮᱦᱮᱧ ᱫᱚ ᱱᱚᱣᱟ ᱪᱤᱴᱷᱤ ᱫᱚ ᱯᱟᱱᱚ ᱜᱤᱧ ᱮᱢᱟᱭᱟ᱾ ᱨᱚᱲ ᱥᱩᱢᱩᱝ ᱫᱚ ᱵᱟᱝᱟ, ᱚᱞᱚᱜ ᱦᱚᱸᱞᱤᱧ ᱵᱟᱲᱟᱭᱟ᱾ ᱟᱸᱫᱷᱟ ᱞᱮᱱᱟ ᱟᱢᱟᱜ ᱪᱮᱛᱟᱱ ᱨᱤᱢᱤᱞ ᱢᱮᱱ ᱫᱟᱜ ᱛᱮ ᱤᱧ ᱫᱩᱧ ᱟᱹᱛᱩ ᱞᱮᱱᱟ᱾ ᱟᱫᱚ ᱱᱚᱣᱟ ᱢᱩᱵᱷᱤ ᱵᱮᱱᱟᱣ ᱠᱟᱛᱮ ᱫᱚ ᱯᱩᱨᱟᱹ ᱵᱷᱟᱨᱚᱛ ᱮ ᱦᱤᱞᱟᱹᱣ ᱩᱛᱟᱹᱨᱚᱜ ᱠᱟᱫᱟ᱾ ᱢᱮᱛᱟᱜ ᱢᱮ, ᱛᱤᱱᱟᱹᱜ ᱦᱚᱲ ᱦᱮᱱᱟᱜ ᱠᱚᱣᱟ ᱱᱚᱣᱟ ᱵᱷᱟᱨᱚᱛ ᱨᱮ ᱟᱨ ᱱᱚᱣᱟ ᱵᱷᱟᱨᱚᱛ ᱠᱷᱚᱱ ᱵᱟᱦᱨᱮ ᱨᱮ, ᱯᱩᱨᱟᱹ ᱵᱤᱫᱮᱥ ᱨᱮ ᱛᱤᱱᱟᱹᱜ ᱦᱚᱲ ᱦᱮᱱᱟᱜ ᱠᱚᱣᱟ, ᱵᱟᱝᱞᱟᱫᱮᱥ, ᱱᱮᱯᱟᱞ, ᱵᱷᱩᱴᱟᱱ ᱠᱚᱨᱮ, ᱥᱟᱱᱟᱢ ᱦᱚᱲ ᱱᱚᱣᱟ ᱢᱩᱵᱷᱤ ᱫᱚᱠᱚ ᱧᱮᱞ ᱩᱛᱟᱹᱨ ᱠᱮᱫᱟ᱾ ᱡᱟᱦᱟᱸᱭ ᱜᱮ ᱯᱟᱥᱮᱡ ᱚᱱᱠᱟ ᱦᱮᱱᱟᱜ ᱠᱚᱣᱟ ᱡᱮ ᱱᱚᱣᱟ ᱢᱩᱵᱷᱤ ᱵᱟᱠᱚ ᱧᱮᱞ ᱠᱟᱫᱟ᱾ ᱛᱚᱵᱮ ᱱᱚᱣᱟ ᱢᱩᱵᱷᱤ ᱠᱷᱚᱱ ᱜᱮ ᱩᱱᱠᱩ ᱫᱚ ᱟᱠᱚᱣᱟᱜ ᱧᱩᱛᱩᱢ ᱫᱚᱠᱚ ᱧᱟᱢ ᱠᱟᱫᱟ, ᱯᱨᱮᱢ ᱫᱟ, ᱥᱚᱝᱠᱚᱨ ᱫᱟ, ᱧᱩᱛᱩᱢ ᱫᱚ ᱚᱱᱟ ᱢᱩᱵᱷᱤ ᱠᱷᱚᱱ ᱠᱚ ᱧᱟᱢ ᱠᱟᱫᱟ, ᱪᱚᱨᱚᱠ ᱪᱤᱠᱟᱹᱲ ᱠᱷᱚᱱ ᱜᱮ᱾ ᱛᱚᱵᱮ ᱜᱟᱛᱮ ᱠᱚ, ᱪᱚᱨᱚᱠ ᱪᱤᱠᱟᱹᱲ ᱡᱮ ᱯᱷᱤᱞᱢ ᱮ ᱵᱮᱱᱟᱣ ᱠᱟᱜ, ᱱᱚᱣᱟ ᱫᱚ ᱩᱱᱤᱭᱟᱜ ᱪᱚᱛᱷᱟ ᱯᱷᱤᱞᱢ ᱠᱟᱱ ᱛᱟᱭᱟ᱾ ᱡᱩᱫᱤ ᱵᱷᱤᱰᱤᱭᱳ ᱯᱮ ᱠᱩᱥᱤᱭᱟᱜ ᱛᱟᱵᱚᱱᱟ, ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱛᱚᱵᱮ ᱤᱱᱠᱟ ᱜᱮ, ᱡᱚᱦᱟᱨ᱾